ᱛᱮᱦᱮᱧ ᱱᱚᱣᱟ ᱥᱟᱛᱩᱲᱤ ᱵᱞᱚᱠ ᱨᱮ ᱟᱹᱰᱤ ᱢᱟᱨᱮ ᱜᱚᱢᱠᱮ, ᱡᱟᱦᱟᱸ ᱫᱚ ᱱᱩᱭᱟᱜ ᱠᱟᱛᱷᱟ ᱠᱚ ᱟᱨᱦᱚᱸ ᱞᱟᱦᱟ ᱫᱷᱟᱣ ᱵᱮᱥ ᱵᱚᱱ ᱟᱸᱡᱚᱢ ᱵᱟᱲᱟ ᱟᱠᱟᱫ ᱜᱮᱭᱟ᱾ ᱱᱩᱭ ᱫᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱡᱟᱦᱟᱸ 1980 ᱠᱷᱚᱱ ᱦᱚᱸ ᱞᱟᱦᱟ ᱡᱟᱦᱟᱸ ᱟᱸᱫᱳᱲ ᱡᱟᱦᱟᱸᱭ ᱮᱦᱚᱵ ᱞᱮᱫᱟ, ᱱᱚᱣᱟ ᱟᱸᱫᱳᱲ ᱨᱮ ᱳᱛᱚᱯᱨᱳᱛᱚ ᱵᱷᱟᱵᱽᱛᱮ ᱱᱩᱭ ᱡᱚᱲᱤᱛᱚ ᱢᱮᱱᱟᱭ ᱠᱟᱫᱮᱭᱟ ᱥᱮ ᱛᱟᱦᱮᱸ ᱠᱟᱱᱟᱭ ᱥᱮ ᱱᱤᱛ ᱦᱚᱸ ᱢᱮᱱᱟᱭ ᱜᱮᱭᱟ᱾ ᱛᱚ ᱛᱮᱦᱮᱧ ᱱᱚᱰᱮ ᱥᱟᱛᱩᱲᱤ ᱵᱞᱚᱠ ᱨᱮᱵᱚᱱ ᱧᱟᱢ ᱠᱟᱫᱮᱭᱟ᱾ ᱛᱚ ᱱᱩᱭᱟᱜ ᱢᱚᱪᱟ ᱠᱷᱚᱱ ᱟᱨᱦᱚᱸ ᱢᱤᱫ ᱵᱟᱨ ᱠᱟᱛᱷᱟ ᱵᱚᱱ ᱟᱸᱡᱚᱢ ᱞᱟᱹᱜᱤᱫ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱛᱟᱦᱞᱮ ᱛᱮᱦᱮᱧ ᱱᱚᱜᱼᱚᱭ ᱡᱮ ᱟᱹᱛᱩ ᱫᱤᱥᱚᱢ ᱨᱮ ᱜᱚᱱᱚᱛᱚᱱᱛᱨᱚ ᱞᱟᱹᱜᱩᱜ ᱢᱟ, ᱛᱚ ᱱᱚᱣᱟ ᱤᱫᱤ ᱠᱟᱛᱮ ᱢᱤᱫ ᱵᱟᱨ ᱠᱟᱛᱷᱟ ᱟᱵᱮᱱ ᱯᱟᱦᱴᱟ ᱠᱷᱚᱱ᱾ ᱱᱚᱣᱟ ᱫᱚ ᱥᱟᱞᱠᱷᱟᱱ ᱢᱩᱨᱢᱩ ᱥᱟᱦᱮᱵᱽ, ᱥᱟᱞᱠᱷᱟᱱ ᱢᱩᱨᱢᱩᱣᱟᱜ ᱪᱤᱱᱛᱟᱹ ᱵᱷᱟᱵᱽᱱᱟ ᱞᱮᱠᱟᱛᱮ, ᱩᱱᱤᱭᱟᱜ ᱟᱹᱭᱩᱨ ᱛᱮ ᱟᱞᱮ ᱱᱚᱣᱟ ᱟᱱᱫᱳᱞᱚᱱ ᱞᱮ ᱜᱚᱲᱚᱣᱟᱭ ᱠᱟᱱᱟ᱾ ᱡᱮᱞᱮᱠᱟ ᱡᱮ ᱟᱵᱚ ᱵᱷᱟᱨᱚᱛ ᱫᱤᱥᱚᱢ ᱨᱮ ᱠᱚ ᱟᱛᱳ ᱢᱟᱹᱡᱷᱤ ᱵᱟᱵᱟ ᱢᱮᱱᱟᱜ ᱠᱚᱣᱟ, ᱩᱱᱠᱩ ᱫᱚ ᱱᱚᱣᱟ ᱡᱮ ᱢᱟᱹᱡᱷᱤ ᱦᱚᱲ, ᱩᱱᱠᱩ ᱫᱚ ᱵᱟᱯᱞᱟ ᱵᱤᱦᱟᱹ ᱨᱮ, ᱟᱛᱳ ᱨᱮ, ᱤᱱᱟᱹ ᱠᱚᱜᱮ ᱩᱱᱠᱩ ᱫᱚ ᱢᱟᱹᱞᱤᱠ ᱞᱮᱠᱟ ᱠᱚ ᱢᱟᱹᱡᱷᱤᱜᱼᱟ᱾ ᱥᱮ ᱡᱮ ᱵᱚᱨᱛᱚᱢᱟᱱ ᱡᱮ ᱫᱤᱥᱚᱢ ᱨᱮ ᱨᱟᱡᱽ ᱥᱚᱨᱠᱟᱨ ᱪᱮᱫ ᱞᱮᱠᱟ ᱵᱷᱟᱵᱽᱛᱮ ᱫᱤᱥᱚᱢᱮ ᱪᱟᱹᱞᱩᱭᱮᱫᱟ, ᱥᱚᱨᱠᱟᱨᱟᱜ ᱡᱮ ᱡᱚᱲᱚ ᱪᱤᱠᱟᱹᱛᱮ ᱟᱹᱫᱟᱹᱭᱚᱜᱼᱟ, ᱚᱱᱟ ᱞᱮᱠᱟᱛᱮ ᱩᱱᱠᱩ ᱢᱟᱹᱡᱷᱤ ᱠᱚᱫᱚ ᱵᱟᱝ ᱠᱚ ᱵᱟᱰᱟᱭᱟ᱾ ᱚᱱᱟ ᱠᱷᱟᱹᱛᱤᱨ ᱛᱮ ᱱᱚᱣᱟ ᱫᱚ ᱥᱟᱞᱠᱷᱟᱱ ᱢᱩᱨᱢᱩ ᱢᱮᱱ ᱠᱟᱫᱟᱭ ᱡᱮ ᱢᱟᱹᱡᱷᱤ ᱵᱚᱫᱚᱞ ᱦᱩᱭᱩᱜᱼᱟ ᱜᱚᱱᱚᱛᱚᱱᱛᱨᱚ ᱦᱤᱥᱟᱹᱵᱮ᱾ ᱡᱮᱞᱮᱠᱟ ᱥᱮᱫᱟᱭ ᱨᱟᱡᱽ ᱠᱚ ᱛᱟᱦᱮᱸ ᱠᱟᱱᱟ, ᱨᱟᱡᱟ ᱵᱷᱟᱜᱮᱭ ᱛᱟᱦᱮᱸ ᱠᱟᱱ ᱨᱮᱦᱚᱸ ᱨᱟᱡᱟᱭ ᱜᱚᱡ ᱞᱮᱱᱠᱷᱟᱱ ᱞᱮᱞᱦᱟ ᱜᱤᱫᱽᱨᱟᱹ ᱦᱚᱸᱭ ᱨᱟᱡᱽᱯᱟᱴᱮ ᱦᱟᱢᱮᱴᱟ᱾ ᱠᱤᱱᱛᱩ ᱚᱱᱠᱟ ᱫᱚ ᱵᱟᱝ ᱠᱟᱱᱟ ᱱᱤᱛᱚᱜ ᱜᱚᱱᱚᱛᱚᱱᱛᱨᱚ ᱫᱮᱥ ᱨᱮᱫᱚ, ᱡᱮ ᱱᱩᱭ ᱢᱟᱹᱡᱷᱤ ᱵᱷᱟᱜᱮ ᱵᱟᱭ ᱠᱟᱹᱢᱤ ᱫᱟᱲᱮᱭᱟᱜ ᱠᱟᱱᱟ, ᱚᱱᱠᱟ ᱠᱷᱟᱡ ᱟᱛᱳ ᱨᱮ ᱥᱟᱱᱟᱢ ᱠᱚᱛᱮ ᱩᱱᱤ ᱢᱟᱹᱡᱷᱤ ᱦᱚᱲ ᱵᱚᱱ ᱵᱟᱪᱷᱱᱟᱣᱮᱭᱟ, ᱡᱟᱦᱟᱸᱭ ᱡᱮ ᱟᱱᱫᱳᱞᱚᱱ ᱫᱟᱲᱮᱭᱟᱜᱼᱟᱭ ᱟᱨ ᱥᱚᱨᱠᱟᱨ ᱴᱷᱮᱱ ᱠᱷᱚᱱ ᱥᱟᱱᱟᱢ ᱠᱟᱹᱢᱤ, ᱦᱟᱥᱟ ᱵᱷᱟᱥᱟ, ᱨᱩᱡᱤ ᱨᱳᱡᱽᱜᱟᱨ, ᱚᱱᱟ ᱠᱚᱭ ᱟᱹᱫᱟᱹᱭ ᱫᱟᱲᱮᱭᱟᱜᱼᱟ᱾ ᱥᱮ ᱟᱨ ᱥᱟᱱᱟᱢ ᱠᱚᱣᱟᱜ ᱵᱷᱟᱨᱚᱛ ᱫᱤᱥᱚᱢ ᱡᱮᱞᱮᱠᱟ ᱪᱟᱞᱟᱜ ᱠᱟᱱᱟ, ᱛᱟᱞᱢᱤᱞ ᱠᱟᱛᱮᱫ ᱪᱟᱞᱟᱜ ᱦᱩᱭᱩᱜᱼᱟ᱾ ᱚᱱᱠᱟ ᱪᱤᱱᱛᱟᱹ ᱵᱷᱟᱵᱽᱱᱟ ᱦᱚᱛᱮᱡ ᱛᱮ ᱡᱮ ᱢᱟᱹᱡᱷᱤ ᱵᱚᱫᱚᱞ ᱥᱮ ᱜᱚᱱᱚᱛᱚᱱᱛᱨᱚ ᱵᱷᱟᱵᱽᱛᱮ ᱢᱟᱹᱡᱷᱤ ᱵᱚᱱ ᱵᱮᱱᱟᱣ ᱠᱚᱣᱟ᱾ ᱟᱨ ᱨᱟᱡᱽᱛᱚᱱᱛᱨᱚ ᱞᱮᱠᱟ ᱢᱟᱹᱡᱷᱤ ᱵᱮᱱᱟᱣ ᱠᱟᱛᱮᱫ ᱫᱚ ᱩᱱᱠᱩ ᱫᱚ ᱪᱮᱫ ᱦᱚᱸ ᱵᱟᱠᱚ ᱵᱟᱲᱟᱭᱟ ᱠᱟᱹᱢᱤ᱾ ᱪᱮᱫᱟᱜ ᱥᱮ ᱩᱱᱠᱩ ᱫᱚ ᱡᱮ ᱥᱚᱨᱠᱟᱨ ᱴᱷᱮᱱ ᱟᱱᱫᱳᱞᱚᱱ, ᱡᱮ ᱨᱩᱡᱤ ᱨᱳᱡᱽᱜᱟᱨ, ᱪᱟᱹᱠᱨᱤ ᱱᱚᱠᱨᱤ ᱟᱹᱫᱟᱹᱭ ᱞᱟᱹᱜᱤᱫ ᱱᱚᱣᱟ ᱠᱚ ᱵᱟᱝ ᱠᱚ ᱨᱚᱲ ᱠᱟᱱᱟ᱾ ᱟᱵᱚᱣᱟᱜ ᱡᱮᱞᱮᱠᱟ ᱡᱮ ᱦᱟᱥᱟ ᱵᱷᱟᱥᱟ ᱫᱷᱚᱨᱚᱢ, ᱫᱷᱚᱨᱚᱢ ᱠᱳᱰ ᱪᱤᱠᱟᱹ ᱛᱮᱵᱚᱱ ᱥᱚᱨᱠᱟᱨ ᱴᱷᱮᱡ ᱠᱷᱚᱡ ᱵᱚᱱ ᱟᱹᱫᱟᱹᱭᱟ, ᱚᱱᱟ ᱦᱚᱸ ᱥᱚᱨᱠᱟᱨ ᱴᱷᱮᱡ ᱩᱱᱠᱩ ᱵᱟᱠᱚ ᱟᱱᱫᱳᱞᱚᱱ ᱮᱫᱟ᱾ ᱩᱱᱠᱩ ᱫᱚ ᱠᱮᱵᱚᱞ ᱡᱮ ᱟᱛᱳ ᱚᱲᱟᱜ ᱨᱮ ᱵᱟᱯᱞᱟ ᱵᱤᱦᱟᱹ ᱨᱮ ᱢᱟᱹᱞᱤᱠ ᱜᱤᱨᱤ, ᱟᱛᱳ ᱚᱲᱟᱜ ᱨᱮ ᱵᱷᱮᱡᱟ ᱯᱟᱭᱥᱟ ᱟᱹᱫᱟᱹᱭ ᱠᱟᱛᱮ ᱵᱚᱸᱜᱟ ᱵᱩᱨᱩ, ᱤᱱᱟᱹ ᱥᱟᱢᱟᱱᱱᱚ ᱜᱮᱠᱚ ᱠᱟᱹᱢᱤ ᱠᱚ ᱠᱟᱹᱢᱤᱭᱮᱫᱟ᱾ ᱢᱮᱱᱠᱷᱟᱱ ᱢᱟᱹᱡᱷᱤ ᱠᱚᱣᱟᱜ ᱠᱟᱹᱢᱤ ᱫᱚ ᱟᱹᱰᱤ ᱢᱟᱨᱟᱝ ᱠᱟᱹᱢᱤ ᱠᱟᱱᱟ᱾ ᱪᱮᱫᱟᱜ ᱥᱮ ᱢᱟᱹᱡᱷᱤ ᱡᱟᱦᱟᱸᱭ ᱢᱮᱱᱟ, ᱥᱟᱱᱟᱢ ᱜᱮᱠᱚ ᱟᱸᱡᱚᱢᱟ᱾ ᱱᱚᱜᱼᱚᱭ ᱡᱮ ᱟᱱᱫᱳᱞᱚᱱ, ᱢᱟᱹᱡᱷᱤ ᱡᱩᱫᱤ ᱟᱛᱳ ᱨᱮᱱ ᱢᱟᱹᱡᱷᱤ ᱦᱚᱲ ᱠᱚ ᱡᱩᱫᱤ ᱱᱚᱣᱟ ᱟᱱᱫᱳᱞᱚᱱ ᱠᱚ ᱥᱮᱞᱮᱫ ᱞᱮᱱᱠᱷᱟᱱ ᱫᱚᱢᱮ ᱦᱚᱲ ᱠᱚ ᱦᱮᱡ ᱠᱚᱜᱼᱟ᱾ ᱟᱨ ᱡᱮᱠᱳᱱᱳ ᱢᱤᱴᱤᱝ ᱢᱤᱪᱷᱤᱞ ᱨᱮᱜᱮ ᱦᱚᱲ ᱡᱟᱹᱥᱛᱤ ᱠᱟᱭ ᱛᱮᱵᱚᱱ ᱥᱟᱸᱜᱮ ᱠᱚᱜᱼᱟ᱾ ᱠᱤᱱᱛᱩ ᱚᱱᱠᱟ ᱩᱱᱠᱩ ᱢᱟᱹᱡᱷᱤ ᱠᱚᱣᱟᱜ ᱪᱤᱱᱛᱟᱹ ᱵᱷᱟᱵᱽᱱᱟ ᱫᱚ ᱵᱟᱹᱱᱩᱜ ᱛᱟᱠᱚᱣᱟ᱾ ᱚᱱᱟ ᱦᱚᱛᱮᱡ ᱛᱮ ᱟᱞᱮ ᱥᱮᱸᱜᱮᱞ ᱚᱵᱷᱤᱡᱟᱱ ᱯᱟᱦᱴᱟ ᱠᱷᱚᱡ ᱪᱤᱱᱛᱟᱹ ᱵᱷᱟᱵᱽᱱᱟ ᱦᱩᱭ ᱠᱟᱱᱟ ᱥᱮ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱪᱤᱱᱛᱟᱹ ᱵᱷᱟᱵᱽᱱᱟ ᱡᱮ ᱢᱟᱹᱡᱷᱤ ᱡᱩᱫᱤ ᱩᱱᱤ ᱚᱞᱚᱜ ᱯᱟᱲᱦᱟᱣ ᱥᱮᱪᱮᱫ ᱮ ᱦᱩᱭᱩᱜ, ᱛᱟᱦᱚᱞᱮ ᱠᱷᱟᱱ ᱟᱱᱫᱳᱞᱚᱱ ᱨᱮᱱᱟᱜ ᱪᱤᱱᱛᱟᱹ ᱫᱷᱟᱨᱟ ᱛᱟᱦᱮᱱ ᱛᱟᱭᱟ᱾ ᱚᱱᱟᱛᱮ ᱚᱞ ᱯᱟᱲᱦᱟᱣ ᱥᱮᱪᱮᱫ ᱠᱚᱜᱮ ᱢᱟᱹᱡᱷᱤ ᱯᱟᱨᱜᱟᱱᱟ ᱫᱚ, ᱢᱟᱹᱡᱷᱤ ᱢᱟᱯᱟᱡᱤ ᱫᱚ ᱦᱩᱭ ᱫᱚᱨᱠᱟᱨ ᱠᱟᱱᱟ᱾ ᱚᱱᱟ ᱦᱚᱛᱮᱡ ᱛᱮ ᱱᱤᱛᱚᱜ ᱟᱞᱮ ᱞᱮ ᱟᱱᱫᱳᱞᱚᱱ ᱮᱫᱟ ᱡᱮ ᱛᱷᱟᱱᱟ, ᱵᱞᱚᱠ, ᱡᱮᱞᱟ ᱟᱨ ᱯᱚᱱᱚᱛ ᱨᱮ ᱟᱱᱫᱳᱞᱚᱱ ᱫᱟᱞᱮ ᱟᱨ ᱰᱮᱯᱩᱴᱮᱥᱚᱱ ᱫᱟᱞᱮ ᱥᱮ ᱫᱷᱚᱨᱱᱟ ᱯᱨᱚᱫᱚᱨᱥᱚᱱ ᱞᱮ ᱮᱦᱚᱵ ᱟᱠᱟᱫᱟ᱾ ᱟᱪᱪᱷᱟ ᱜᱚᱢᱠᱮ, ᱛᱤᱦᱤᱧ ᱡᱮ ᱱᱚᱜᱼᱚᱭ ᱟᱵᱮᱱ ᱟᱹᱰᱤ ᱟᱹᱰᱤ ᱥᱟᱞ ᱠᱷᱚᱱ ᱦᱮᱸ᱾ ᱱᱚᱣᱟ ᱥᱟᱞᱠᱷᱟᱱ ᱢᱩᱨᱢᱩᱣᱟᱜ ᱥᱚᱝᱜᱚᱴᱷᱚᱱ ᱥᱟᱶᱛᱮ ᱡᱚᱲᱤᱛᱚ ᱢᱮᱱᱟᱜ ᱵᱮᱱᱟ, ᱛᱚ ᱪᱮᱫ ᱚᱱᱠᱟ ᱵᱷᱟᱜᱮ ᱵᱮᱱ ᱵᱩᱡᱽ ᱟᱠᱟᱫ ᱛᱮ ᱛᱤᱦᱤᱧ ᱱᱚᱣᱟ ᱥᱚᱝᱜᱚᱴᱷᱚᱱ ᱥᱟᱶᱛᱮ ᱟᱵᱮᱱ ᱱᱤᱛ ᱦᱚᱸ ᱢᱮᱱᱟᱜ ᱵᱮᱱᱟ ᱥᱮ ᱫᱟᱨᱟᱭ ᱠᱟᱱ ᱫᱤᱱ ᱨᱮᱦᱚᱸ ᱵᱮᱱ ᱛᱟᱦᱮᱱᱟ? ᱟᱹᱞᱤᱧ 1975 ᱥᱟᱞ ᱠᱷᱚᱱ ᱮᱥᱮᱠᱟ ᱢᱤᱴᱤᱝ ᱠᱚᱨᱮ ᱞᱤᱧ ᱪᱟᱞᱟᱜ ᱠᱟᱱ ᱛᱟᱦᱮᱱᱟ᱾ ᱟᱵᱚ ᱱᱚᱜᱼᱚᱭ ᱯᱩᱨᱩᱞᱤᱭᱟᱹ ᱡᱮᱞᱟ ᱨᱮᱱᱟᱜ 1975 ᱥᱟᱞ ᱨᱮ ᱜᱩᱢᱨᱟᱹ ᱢᱚᱭᱫᱟᱱ ᱨᱮ ᱮᱥᱮᱠᱟ ᱢᱤᱴᱤᱝ ᱦᱩᱭ ᱞᱮᱱᱟ᱾ ᱩᱱ ᱡᱚᱠᱷᱟᱡ ᱫᱚᱢᱮ ᱦᱚᱲ ᱠᱚ ᱦᱤᱡᱩᱜ ᱠᱟᱱ ᱛᱟᱦᱮᱱᱟ, ᱫᱚᱢᱮ ᱚᱞ ᱯᱟᱲᱦᱟᱣ ᱦᱚᱲ᱾ ᱢᱮᱱᱠᱷᱟᱱ ᱩᱱᱠᱩ ᱫᱚ ᱡᱮ ᱥᱟᱶᱛᱟᱞᱤ ᱵᱷᱟᱥᱟ 8 ᱥᱤᱰᱩᱞ ᱨᱮ ᱥᱮᱞᱮᱫᱚᱜᱼᱟ, ᱚᱱᱠᱟ ᱫᱚ ᱛᱤᱥ ᱦᱚᱸ ᱵᱟᱠᱚ ᱢᱮᱱ ᱵᱟᱲᱟ ᱟᱠᱟᱫᱟ᱾ ᱟᱹᱰᱤ ᱟᱹᱰᱤ ᱥᱮᱨᱢᱟ ᱩᱱᱠᱩᱣᱟᱜ ᱢᱤᱴᱤᱝ ᱤᱧ ᱟᱸᱡᱚᱢ ᱟᱠᱟᱫᱟ᱾ ᱡᱚᱠᱷᱚᱱ ᱠᱷᱚᱱ ᱜᱮ ᱥᱟᱦᱮᱵᱽ ᱥᱟᱞᱠᱷᱟᱱ ᱢᱩᱨᱢᱩ ᱟᱵᱚ ᱫᱤᱥᱚᱢ ᱛᱮ ᱱᱚᱣᱟ ᱟᱱᱫᱳᱞᱚᱱᱮ ᱫᱷᱩᱨᱟᱹᱣ ᱮᱱᱟ, ᱩᱱᱤᱭᱟᱜ ᱞᱮᱠᱪᱟᱨ ᱠᱷᱚᱱ ᱟᱸᱡᱚᱢ ᱠᱮᱫᱟ ᱡᱮ ᱥᱟᱱᱟᱢ ᱡᱟᱹᱛᱤᱭᱟᱜ ᱵᱷᱟᱥᱟ 8 ᱥᱤᱰᱩᱞ ᱨᱮ ᱥᱮᱞᱮᱫ ᱢᱮᱱᱟᱜᱼᱟ, ᱟᱵᱚᱣᱟᱜ ᱫᱚ ᱪᱮᱫᱟᱜ ᱵᱟᱹᱱᱩᱜᱼᱟ? ᱩᱱᱤ ᱩᱱ ᱡᱚᱠᱷᱟᱡ ᱱᱚᱣᱟᱭ ᱢᱮᱱ ᱠᱮᱫᱟ, ᱟᱵᱚ ᱦᱚᱸ ᱥᱟᱶᱛᱟᱞᱤ ᱵᱷᱟᱥᱟ 8 ᱥᱤᱰᱩᱞ ᱨᱮᱵᱚᱱ ᱥᱮᱞᱮᱫ ᱦᱚᱪᱚᱭᱟ᱾ ᱟᱨ 8 ᱥᱤᱰᱩᱞ ᱨᱮ ᱵᱟᱵᱚᱱ ᱥᱮᱞᱮᱫ ᱦᱚᱪᱚ ᱞᱮᱱᱠᱷᱟᱱ ᱟᱵᱚ ᱫᱚᱵᱚᱱ ᱵᱷᱟᱨᱚᱛ ᱫᱤᱥᱚᱢ ᱠᱷᱚᱡ ᱵᱚᱱ ᱪᱟᱵᱟᱜᱼᱟ᱾ ᱟᱫᱚ ᱩᱱᱤᱭᱟᱜ ᱱᱚᱣᱟ ᱞᱮᱠᱪᱟᱨ ᱟᱸᱡᱚᱢ ᱠᱟᱛᱮᱫ ᱠᱷᱚᱱ ᱩᱱᱤᱭᱟᱜ ᱢᱤᱴᱤᱝ ᱠᱚᱨᱮᱧ ᱟᱸᱡᱚᱢᱤᱧ ᱪᱟᱞᱟᱜᱼᱟ᱾ ᱟᱨ ᱱᱤᱛ ᱞᱮᱠᱟ ᱛᱮᱫᱚ ᱥᱟᱹᱛᱩᱲᱤ ᱵᱞᱚᱠ ᱨᱮᱱ ᱦᱚᱸ ᱟᱹᱰᱤ ᱟᱹᱰᱤ ᱩᱱᱠᱩ ᱚᱞ ᱯᱟᱲᱦᱟᱣ ᱠᱚᱲᱟ ᱠᱚ ᱱᱚᱣᱟ ᱥᱮᱸᱜᱮᱞ ᱚᱵᱷᱤᱡᱟᱱ ᱯᱟᱨᱴᱤ ᱠᱚ ᱵᱮᱨᱮᱫ ᱠᱮᱫᱟ᱾ ᱚᱱᱟᱛᱮ ᱩᱱᱠᱩ ᱥᱟᱶ ᱛᱮᱦᱚᱸᱧ ᱱᱚᱜᱼᱚᱭ ᱜᱚᱲᱚ ᱟᱠᱚ ᱠᱟᱱᱟ᱾ ᱤᱧᱟᱹᱜ ᱱᱤᱛᱚᱜ ᱯᱨᱟᱭ ᱦᱩᱭᱩᱜᱚᱜ ᱠᱟᱱ ᱛᱤᱧᱟᱹ 71 ᱵᱚৎᱥᱚᱨ᱾ ᱤᱧ 1977 ᱠᱷᱚᱡ ᱨᱟᱡᱽᱱᱤᱛᱤ ᱤᱞᱮᱠᱥᱮᱱ, ᱚᱱᱮ ᱵᱩᱛᱷ ᱮᱡᱮᱱᱴ ᱤᱧ ᱛᱟᱦᱮᱸ ᱠᱟᱱᱟ ᱠᱚᱝᱜᱨᱮᱥᱟᱜ ᱯᱟᱨᱴᱤ ᱨᱮ᱾ ᱤᱱᱟᱹ ᱠᱷᱚᱱ ᱴᱤᱮᱢᱥᱤᱭᱟᱜ ᱯᱟᱨᱴᱤ 1998 ᱠᱷᱚᱱ᱾ ᱟᱪᱪᱷᱟ, ᱡᱟᱭᱦᱳᱠ, ᱛᱮᱦᱮᱧ ᱟᱹᱰᱤ ᱟᱹᱰᱤ ᱫᱟᱢᱟᱱ ᱠᱟᱛᱷᱟᱢ ᱞᱟᱹᱭ ᱥᱚᱫᱚᱨ ᱠᱮᱫ ᱛᱟᱵᱚᱱᱟ᱾ ᱡᱮᱦᱮᱛᱩ ᱡᱟᱦᱟᱸ ᱫᱚ ᱥᱟᱞᱠᱷᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱡᱟᱦᱟᱸ 1980 ᱥᱟᱞ ᱢᱟᱲᱟᱝ ᱠᱷᱚᱱ ᱡᱟᱦᱟᱸ ᱫᱚ ᱟᱱᱫᱳᱞᱚᱱᱮ ᱥᱮ ᱟᱸᱫᱳᱲᱮ ᱛᱮᱭᱟᱨ ᱟᱠᱟᱫ, ᱚᱱᱟᱨᱮ ᱩᱱᱫᱤᱱ ᱠᱷᱚᱱ ᱢᱮᱱᱟᱢᱟ ᱥᱮ ᱱᱤᱛ ᱦᱚᱸ ᱢᱮᱱᱟᱢ ᱜᱮᱛᱟᱵᱚᱱᱟ᱾ ᱦᱮᱸ᱾ ᱛᱚ ᱢᱟ ᱱᱚᱣᱟ ᱤᱭᱩᱴᱩᱵᱽ ᱯᱟᱦᱴᱟ ᱠᱷᱚᱱ ᱟᱢ ᱟᱹᱰᱤ ᱟᱹᱰᱤ ᱥᱟᱹᱜᱩᱱ ᱢᱟᱱ ᱥᱟᱨᱦᱟᱣ ᱟᱨ ᱡᱚᱦᱟᱨ᱾ ᱠᱟᱹᱴᱤᱡ ᱡᱚᱦᱟᱨ᱾ ᱩᱯᱨᱩᱢ᱾ ᱜᱳᱯᱤᱱᱟᱛᱷ ᱢᱟᱱᱰᱤ, ᱵᱤᱫᱷᱟᱜᱷᱟᱴᱟ, ᱥᱟᱛᱩᱲᱤ ᱵᱞᱚᱠ, ᱯᱩᱨᱩᱞᱤᱭᱟᱹ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾